ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱴᱟᱱ ᱠᱤᱨᱤᱴ᱾ ᱮ ᱜᱚ, ᱪᱮᱫ ᱠᱚᱢ ᱪᱤᱠᱟᱹᱭᱮᱫᱼᱟ? ᱫᱮ, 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 ᱞᱚᱜᱚᱱ ᱫᱟᱠᱟ ᱞᱩᱭ ᱢᱮ, ᱤᱧ ᱠᱟᱹᱢᱤ ᱨᱤᱧ ᱥᱮᱱᱚᱜᱼᱟ᱾ ᱫᱟᱠᱟᱧ ᱞᱩᱣᱟᱢᱟ? ᱦᱳᱭ᱾ ᱮ ᱜᱚ, ᱫᱟᱠᱟ ᱫᱚ ᱵᱟᱹᱧ ᱪᱚᱸᱫᱟ ᱟᱠᱟᱫ ᱫᱚ᱾ ᱱᱚᱰᱮ ᱡᱚᱜ ᱦᱩᱭ ᱞᱮᱠᱷᱟᱱ ᱜᱮ ᱫᱟᱠᱟᱧ ᱪᱚᱸᱫᱟ ᱠᱮᱭᱟ ᱦᱩᱱᱟᱹᱝ᱾ ᱫᱟᱠᱟ ᱵᱟᱢ ᱪᱚᱸᱫᱟ ᱠᱟᱜᱼᱟ? ᱦᱮᱸ? ᱚᱲᱟᱜ ᱨᱮ ᱢᱮᱱᱟᱢᱟ, ᱚᱲᱟᱜ ᱨᱮ ᱢᱮᱱᱟᱢᱟ, ᱟᱢᱟᱜ ᱠᱟᱹᱢᱤ ᱦᱩᱭᱩᱜ ᱠᱟᱱᱟ, ᱵᱟᱹᱦᱩ ᱠᱩᱲᱤᱭᱟᱜ ᱠᱟᱹᱢᱤ ᱦᱩᱭᱩᱜ ᱠᱟᱱᱟ, ᱫᱟᱠᱟᱢ ᱪᱚᱸᱫᱟᱭᱟ᱾ ᱤᱱᱟᱹ ᱛᱟᱭᱚᱢ ᱚᱲᱟᱜ ᱦᱚᱲᱮᱢ ᱮᱢᱟ ᱠᱚᱣᱟ, ᱟᱨ ᱵᱟᱝ ᱟᱢ ᱡᱟᱢᱟᱭ ᱠᱚᱢ ᱮᱢᱟ ᱠᱚᱣᱟ᱾ ᱢᱮᱱᱠᱷᱟᱱ ᱤᱧ ᱠᱟᱹᱢᱤᱧ ᱥᱮᱱᱚᱜ ᱞᱟᱹᱜᱤᱫ ᱴᱚᱞᱟ ᱥᱮᱫ ᱤᱧ ᱪᱟᱞᱟᱣ ᱟᱠᱟᱱᱟ, ᱤᱧ ᱨᱩᱣᱟᱹᱲ ᱦᱮᱡ ᱵᱟᱲᱟᱜ ᱛᱮᱦᱚᱸ ᱫᱟᱠᱟ ᱟᱹᱣᱨᱤᱢ ᱤᱥᱤᱱᱟ᱾ ᱤᱧᱤᱧ ᱡᱚᱢᱟ ᱛᱤᱱᱨᱮ, ᱥᱮᱱᱚᱜᱼᱟ ᱛᱤᱱᱨᱮ ᱠᱟᱹᱢᱤ ᱫᱚ? ᱟᱪᱪᱷᱟ, ᱟᱫᱚ ᱪᱮᱫ ᱱᱚᱣᱟ ᱠᱚᱫᱚ ᱤᱱᱠᱟᱹ ᱜᱮ ᱛᱟᱦᱮᱱᱟ? ᱫᱟᱠᱟ ᱢᱟᱲᱟᱝ ᱤᱧ ᱪᱚᱸᱫᱟᱭᱟ ᱵᱟ᱾ ᱱᱚᱣᱟ ᱠᱚ ᱥᱟᱯᱷᱟᱭᱟ ᱛᱚᱵᱮ ᱛᱚ ᱫᱟᱠᱟ ᱫᱚᱧ ᱪᱚᱸᱫᱟᱭᱟ᱾ ᱟᱪᱪᱷᱟ, ᱢᱮᱱᱫᱚ ᱮᱴᱟᱜᱟᱜ ᱫᱚᱢ ᱠᱟᱹᱢᱤᱭᱟ, ᱫᱟᱠᱟ ᱫᱚ ᱵᱟᱢ ᱪᱚᱸᱫᱟ᱾ ᱫᱟᱠᱟ ᱨᱮᱸᱜᱮᱡ ᱫᱚᱧ ᱪᱚᱸᱫᱟᱭᱟ᱾ ᱟᱪᱪᱷᱟ, ᱤᱧ ᱡᱩᱫᱤ ᱠᱟᱹᱢᱤ ᱵᱟᱹᱧ ᱥᱮᱱᱚᱜᱼᱟ, ᱯᱩᱭᱥᱟᱹ ᱚᱠᱟ ᱠᱷᱚᱱᱤᱧ ᱟᱹᱜᱩᱭᱟ? ᱟᱨ ᱡᱚᱢᱟᱜ ᱵᱟᱠᱷᱨᱟ ᱟᱵᱚ ᱡᱮ ᱡᱚᱢᱮᱫ ᱫᱚᱵᱚᱱ ᱩᱛᱩ ᱵᱩᱞᱩᱝ ᱠᱚ, ᱚᱱᱟ ᱦᱚᱸ ᱪᱤᱠᱟᱹᱛᱤᱧ ᱠᱤᱨᱤᱧ? ᱟᱫᱚ ᱠᱟᱹᱢᱤ ᱫᱚ ᱪᱟᱞᱟᱜ ᱢᱮ, ᱫᱟᱠᱟᱧ ᱪᱚᱸᱫᱟᱭ ᱫᱚ ᱦᱟᱸᱜ᱾ ᱫᱟᱠᱟ ᱪᱚᱸᱫᱟᱭ, ᱜᱟᱯᱟ ᱠᱚ ᱥᱮᱫ ᱮ ᱪᱚᱸᱫᱟᱭᱟ᱾ ᱪᱤᱠᱟᱹᱛᱮ ᱪᱚᱸᱫᱟᱭ? ᱵᱟᱭ ᱴᱷᱤᱠᱟᱹ ᱠᱟᱹᱫᱤᱧᱟ ᱤᱧ ᱛᱤᱱᱟᱹᱜ ᱨᱮᱸᱜᱮᱡ᱾ ᱟᱢ, ᱦᱮᱸ, ᱟᱢ ᱛᱮᱦᱮᱧ ᱠᱷᱚᱡ ᱟᱢ ᱠᱟᱹᱢᱤ ᱥᱮᱱᱚᱜ ᱢᱮ, ᱤᱧ ᱟᱢᱟᱜ ᱤᱧ ᱠᱟᱹᱢᱤᱭᱟ, ᱟᱢ ᱥᱮᱱᱚᱜ ᱢᱮ ᱫᱚᱠᱟᱱ᱾ ᱟᱪᱪᱷᱟ, ᱚᱱᱠᱟ ᱠᱟᱛᱷᱟ, ᱟᱢ ᱫᱟᱠᱟᱢ ᱪᱚᱸᱫᱟ ᱫᱟᱲᱮᱭᱟᱜᱼᱟ ᱛᱚ? ᱤᱧᱤᱧ ᱪᱚᱸᱫᱟᱭᱟ᱾ ᱦᱳᱭ᱾ ᱢᱟᱱᱮ ᱛᱮᱦᱮᱧ ᱠᱷᱚᱡ ᱠᱟᱹᱢᱤ ᱞᱟᱝ ᱵᱚᱫᱚᱞ ᱠᱮᱜᱼᱟ᱾ ᱵᱚᱫᱚᱞ ᱠᱮᱜᱼᱟ ᱞᱟᱝ᱾ ᱠᱟᱹᱢᱤ ᱞᱟᱝ ᱵᱚᱫᱚᱞ ᱠᱮᱜᱼᱟ᱾ ᱟᱢ ᱫᱚ ᱤᱧᱟᱹᱜ ᱠᱟᱹᱢᱤ ᱠᱚᱨᱟᱣ ᱢᱮ᱾ ᱢᱮᱱᱫᱚ ᱤᱧ ᱢᱤᱫᱴᱮᱱ ᱥᱟᱫᱟ ᱠᱟᱹᱢᱤᱧ ᱞᱟᱹᱭᱟᱢ ᱠᱟᱱᱟ, ᱦᱮᱸ? ᱤᱧ ᱵᱟᱡᱟᱨ ᱥᱮᱫ ᱛᱮᱦᱮᱧ ᱫᱚ ᱵᱟᱹᱧ ᱵᱷᱮᱡᱟᱭᱮᱫ ᱢᱮᱭᱟ᱾ ᱤᱧᱤᱧ ᱵᱷᱮᱡᱟᱭᱮᱫ ᱢᱮᱭᱟ ᱟᱵᱚᱣᱟᱜ ᱵᱟᱹᱫᱽ, ᱟᱵᱚᱣᱟᱜ ᱵᱟᱹᱫᱽ, ᱦᱮᱸ? ᱚᱸᱰᱮ ᱨᱟᱹᱯᱩᱫ ᱟᱠᱟᱱᱟ, ᱜᱩᱰᱩ ᱛᱟᱲᱟᱣ ᱞᱮᱫ ᱠᱚᱣᱟ ᱠᱚ ᱩᱱᱠᱩ ᱠᱚᱲᱟ ᱠᱚ, ᱚᱱᱟ ᱟᱲᱮ ᱯᱩᱨᱟᱹ ᱫᱷᱟᱥᱠᱟᱣ ᱟᱠᱟᱫ ᱠᱚ᱾ ᱚᱱᱟ ᱟᱢ ᱯᱩᱨᱟᱹ ᱥᱤᱫᱷᱟᱹ ᱦᱚᱴᱚ ᱠᱟᱜ ᱢᱮ᱾ ᱦᱩᱭᱱᱟ? ᱥᱤᱫᱷᱟᱹ ᱦᱚᱴᱚ ᱠᱟᱜ ᱢᱮ᱾ ᱥᱤᱫᱷᱟᱹ ᱦᱚᱴᱚ ᱠᱟᱜ ᱢᱮ᱾ ᱤᱧ ᱫᱟᱠᱟ ᱩᱛᱩ ᱤᱥᱤᱱ ᱠᱟᱛᱮ ᱤᱧ ᱮᱢᱟᱢᱟ᱾ ᱫᱩ, ᱪᱚᱞᱚ᱾ ᱴᱷᱤᱠ ᱜᱮᱭᱟ ᱛᱚ? ᱟᱸᱡᱚᱢ ᱢᱮ᱾ ᱚᱱᱟ ᱥᱟᱫᱷᱟ ᱠᱟᱹᱢᱤ, ᱚᱱᱟ ᱢᱟ ᱢᱤᱫ ᱪᱩᱴᱠᱤ ᱨᱤᱧ ᱪᱟᱵᱟ ᱜᱚᱫ ᱠᱟᱜᱼᱟ᱾ ᱪᱩᱴᱠᱤ ᱨᱮ ᱪᱟᱵᱟᱭ ᱢᱮ, ᱟᱨ ᱤᱧ ᱦᱚᱸ ᱫᱟᱠᱟ ᱦᱟᱸᱜ ᱪᱩᱴᱠᱤ ᱨᱤᱧ ᱤᱥᱤᱱ ᱦᱚᱴᱚ ᱠᱟᱜᱼᱟ᱾ ᱴᱷᱤᱠ ᱜᱮᱭᱟ ᱛᱚᱵᱮ, ᱪᱟᱞᱟᱜ ᱠᱟᱱᱟ᱾ ᱦᱮᱸ᱾ ᱚᱱᱮ ᱚᱱᱟ ᱠᱚ ᱵᱟᱠᱚ ᱠᱟᱹᱢᱤ ᱫᱟ᱾ ᱢᱟᱥᱮ ᱠᱟᱹᱢᱤ ᱢᱮ, ᱤᱧ ᱱᱤᱛᱚᱜ ᱫᱟᱠᱟᱧ ᱪᱚᱸᱫᱟ ᱤᱥᱤᱱᱟᱢ ᱠᱟᱱᱟ᱾ ᱠᱷᱟᱹᱞᱤ ᱟᱡᱟᱜ ᱠᱟᱹᱢᱤ ᱜᱮ ᱢᱟᱨᱟᱝ ᱞᱮᱠᱟᱭ ᱵᱩᱡᱷᱟᱹᱣᱮᱫᱼᱟ, ᱚᱠᱟ ᱞᱮᱠᱟᱭ ᱢᱚᱱᱮ ᱠᱮᱫᱟ᱾ ᱭᱟ, ᱥᱮᱸᱜᱮᱞ ᱫᱚ ᱪᱤᱠᱟᱹᱛᱤᱧ ᱡᱩᱞᱟ? ᱥᱮᱸᱜᱮᱞ ᱪᱤᱠᱟᱹᱛᱤᱧ ᱡᱩᱞᱟ? ᱫᱤᱭᱟᱥᱤᱞ ᱫᱚ ᱚᱠᱟᱨᱮ ᱫᱚᱦᱚ ᱦᱚᱴᱚ ᱠᱟᱜᱼᱟᱭ ᱱᱩᱭ ᱫᱚ? ᱥᱮᱸᱜᱮᱞ ᱪᱤᱠᱟᱹᱛᱤᱧ ᱡᱩᱞᱟ, ᱫᱟᱠᱟᱧ ᱤᱥᱤᱱᱟ ᱪᱤᱠᱟᱹᱛᱮ? ᱟᱹᱰᱤ ᱢᱩᱥᱠᱤᱞ ᱜᱤᱧ ᱵᱩᱡᱷᱟᱹᱣ ᱪᱟᱵᱟ ᱠᱮᱜᱼᱟ᱾ ᱱᱚᱣᱟ ᱰᱤᱯᱪᱤ ᱜᱟᱥᱟᱣ ᱜᱮ 1 ᱜᱷᱚᱱᱴᱟ ᱜᱟᱱ ᱞᱟᱜᱟᱣ ᱟᱹᱫᱤᱧᱟ᱾ ᱜᱟᱥᱟᱣᱮᱜ ᱤᱧ, ᱜᱟᱥᱟᱣᱮᱜ ᱤᱧ, ᱚᱱᱟ ᱦᱮᱸᱫᱮᱭᱟᱜ ᱦᱚᱸ ᱵᱟᱝ ᱪᱷᱟᱰᱟᱜ ᱠᱟᱱᱟ᱾ ᱢᱮᱱᱠᱷᱟᱱ ᱤᱧᱤᱡ ᱮᱨᱟ ᱫᱚ ᱟᱹᱰᱤ ᱞᱚᱜᱚᱱᱮ ᱜᱟᱥᱟᱣ ᱛᱟᱦᱮᱸᱜ ᱟᱭ᱾ ᱦᱚᱸ, ᱡᱟᱦᱟᱸ ᱠᱟᱱ ᱜᱮ, ᱥᱮᱸᱜᱮᱞ ᱱᱤᱛᱚᱜ ᱡᱩᱞ ᱞᱮᱠᱷᱟᱱ ᱜᱮ ᱦᱟᱸᱜ ᱤᱥᱤᱱᱚᱜ ᱛᱤᱧᱟ ᱥᱟᱸᱜᱮ ᱥᱟᱝ᱾ ᱥᱮᱸᱜᱮᱞ ᱡᱩᱞᱟᱹᱧ ᱛᱚᱵᱮ ᱛᱚᱧ ᱤᱥᱤᱱᱟ᱾ ᱚᱱᱟ ᱫᱮᱥᱤᱞ ᱜᱮ ᱵᱟᱹᱧ ᱧᱟᱢᱮᱫ᱾ ᱦᱟᱯᱮ ᱥᱮ ᱱᱤᱝᱠᱟᱹ ᱨᱮᱜᱮᱧ ᱚᱝ ᱵᱟᱲᱟ ᱞᱮᱜᱮ᱾ ᱯᱟᱞᱮ ᱮᱱᱟᱝ ᱮ ᱡᱩᱞ ᱞᱮᱜᱼᱟᱭ, ᱟᱝᱜᱽᱨᱟ ᱱᱟᱥᱮᱱᱟᱜ ᱢᱮᱱᱟᱜ ᱜᱮᱭᱟ, ᱯᱟᱞᱮ ᱦᱟᱸᱜ ᱥᱟᱵᱟᱭ᱾ ᱤᱧ ᱫᱟᱨᱟᱭ ᱛᱮᱫᱚ ᱵᱟᱝ ᱡᱩᱞᱩᱜᱼᱟ ᱥᱮᱸᱜᱮᱞ ᱫᱚ᱾ ᱦᱟᱯᱮ, ᱦᱟᱯᱮ, ᱞᱟᱸᱜᱟ ᱜᱤᱧ ᱵᱩᱡᱷᱟᱹᱣ ᱪᱟᱵᱟ ᱠᱮᱜᱼᱟ, ᱵᱷᱟᱹᱜᱤ ᱴᱷᱤᱠᱤᱧ ᱫᱩᱲᱩᱵ ᱞᱮᱱ ᱜᱮ᱾ ᱱᱟ, ᱡᱩᱞ ᱦᱚᱸ ᱵᱟᱝ ᱡᱩᱞᱩᱜ ᱠᱟᱱᱟ, ᱡᱩᱞ ᱦᱚᱸ ᱵᱟᱝ ᱡᱩᱞᱩᱜ ᱠᱟᱱᱟ᱾ ᱪᱮᱫ ᱤᱧ ᱪᱤᱠᱟᱹᱭᱟ? ᱡᱩᱞ ᱦᱚᱸ ᱵᱟᱝ ᱡᱩᱞᱩᱜ ᱠᱟᱱᱟ᱾ ᱪᱤᱠᱟᱹᱛᱮ ᱫᱟᱠᱟᱧ ᱤᱥᱤᱱᱟ? ᱦᱤᱡᱩᱜ ᱟᱭ ᱡᱩᱫᱤ ᱟᱨᱦᱚᱸ ᱫᱟᱠᱟ ᱨᱮᱸᱜᱮᱡ ᱮᱭᱟ᱾ ᱟᱡ ᱫᱚ ᱯᱟᱞᱮ ᱟᱲᱮ ᱠᱚᱭ ᱵᱮᱱᱟᱣ ᱦᱩᱭ ᱠᱮᱜᱼᱟᱭ᱾ ᱦᱟᱯᱮ, ᱵᱟᱝ ᱜᱟᱱᱚᱜ ᱠᱟᱱ ᱫᱚ ᱪᱮᱫ ᱤᱧ ᱪᱤᱠᱟᱹᱭᱟ? ᱜᱤᱛᱤᱡ ᱡᱤᱨᱟᱹᱣ ᱞᱮᱱ ᱜᱤᱧ, ᱡᱩᱞ ᱠᱷᱟᱱ ᱡᱩᱞᱩᱜᱼᱟ, ᱵᱟᱝᱠᱷᱟᱱ ᱵᱟᱝ᱾ ᱟᱫᱚ ᱪᱮᱫ ᱤᱧ ᱪᱤᱠᱟᱹ ᱫᱟᱲᱮᱭᱟᱜᱼᱟ? ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱱᱚᱛᱮ ᱨᱮᱜᱤᱧ ᱜᱤᱛᱤᱡ ᱡᱤᱨᱟᱹᱣ ᱞᱮᱱ ᱜᱮ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱪᱮᱫ ᱞᱟᱸᱜᱟ ᱠᱟᱹᱢᱤ ᱱᱟ ᱱᱚᱣᱟ ᱫᱚ ᱱᱟ᱾ ᱪᱤᱠᱟᱹᱛᱮ ᱵᱷᱟᱞᱟᱭ ᱫᱟᱲᱮᱭᱟᱜ ᱠᱟᱱ ᱛᱟᱦᱮᱸᱫ ᱤᱧ ᱡᱟᱶᱟᱭ ᱫᱚ ᱢᱟᱥᱮ? ᱤᱧ ᱢᱟ ᱫᱚᱢᱮᱧ ᱞᱟᱸᱜᱟ ᱪᱟᱵᱟᱭᱮᱱ ᱫᱚ᱾ ᱟᱨᱦᱚᱸ ᱞᱟᱜᱟ ᱞᱟᱜᱟ ᱛᱤᱧ ᱛᱩᱵᱩᱫ ᱜᱚᱫ ᱮᱱᱟ᱾ ᱤᱧ ᱫᱚ ᱵᱟᱹᱧ ᱫᱟᱲᱮᱭᱟᱜᱼᱟ, ᱱᱚᱣᱟ ᱠᱟᱹᱢᱤ ᱫᱚ ᱵᱟᱹᱧ ᱫᱟᱲᱮᱭᱟᱜᱼᱟ᱾ ᱦᱟᱯᱮ, ᱢᱟᱲᱟᱝ ᱜᱤᱛᱤᱡ ᱡᱤᱨᱟᱹᱣ ᱞᱮᱱ ᱜᱮ, ᱛᱟᱨᱯᱚᱨᱮ ᱤᱱᱟᱹ ᱛᱟᱭᱚᱢᱤᱧ ᱪᱷᱩᱴᱟᱹᱜᱼᱟ᱾ ᱩᱦ, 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 ᱩᱦ᱾ ᱟᱭᱳᱱᱟ, ᱟᱭᱳᱱᱟ᱾ ᱮ ᱵᱟᱯ ᱨᱮ, ᱤᱱᱠᱟᱹ ᱨᱮᱜᱮ ᱢᱮᱱᱟᱜᱼᱟ ᱵᱟ, ᱡᱩᱞ ᱦᱚᱸ ᱵᱟᱝ ᱡᱩᱞ ᱟᱠᱟᱱᱟ᱾ ᱦᱟᱯᱮ, ᱠᱟᱹᱴᱤᱡ ᱵᱟᱹᱫᱽ ᱥᱮᱱᱤᱧ ᱥᱮᱱ ᱞᱮᱱ ᱜᱮ, ᱮᱨᱟ ᱛᱤᱧᱤᱧ ᱧᱮᱞ ᱟᱹᱜᱩᱭᱟ, ᱪᱮᱫ ᱮ ᱪᱤᱠᱟᱹᱭᱮᱫᱼᱟ᱾ ᱮᱱᱟ, ᱟᱫᱚ ᱵᱟᱹᱧ ᱞᱟ ᱫᱟᱲᱮᱭᱟᱜᱼᱟ ᱱᱟ᱾ ᱩᱱᱟᱹᱜ ᱜᱷᱟᱹᱲᱤᱡ ᱤᱧ ᱞᱟ ᱠᱮᱫ ᱨᱮᱦᱚᱸ ᱱᱚᱣᱟ ᱢᱟ ᱵᱷᱟᱛᱟᱣ ᱜᱮ ᱵᱟᱝ ᱵᱷᱟᱛᱟᱣ ᱠᱟᱱᱟ᱾ ᱦᱟᱯᱮ, ᱯᱟᱪᱮ ᱤᱧ ᱡᱟᱶᱟᱭ ᱫᱟᱠᱟ ᱠᱚ ᱤᱥᱤᱱ ᱠᱮᱜᱼᱟ᱾ ᱢᱟᱲᱟᱝ ᱡᱚᱢ ᱠᱮᱴᱮᱡ ᱠᱟᱛᱮᱧ ᱦᱤᱡᱩᱜᱼᱟ, ᱤᱱᱟᱹ ᱯᱚᱨᱮᱧ ᱞᱟᱭᱟ᱾ ᱢᱤᱫ ᱪᱟᱸᱫᱚ ᱜᱟᱱ ᱥᱚᱢᱚᱭ ᱠᱚ ᱮᱢᱟᱢ ᱞᱮᱠᱷᱟᱱ ᱚᱱᱟ ᱴᱷᱤᱠ ᱠᱚᱜᱼᱟ᱾ ᱚᱱᱟ ᱢᱤᱫ ᱫᱤᱱ ᱨᱮ ᱞᱟᱹᱭ ᱠᱟᱣᱫᱤᱧ ᱫᱚ, ᱦᱟᱯᱮ ᱢᱟᱲᱟᱝ ᱤᱧ ᱡᱚᱢ ᱟᱹᱜᱩ᱾ ᱪᱮᱞᱮ ᱜᱚ? ᱠᱟᱹᱢᱤ ᱠᱚ ᱠᱷᱚᱛᱚᱢ ᱠᱟᱛᱮᱢ ᱦᱮᱡ ᱮᱱᱟ ᱵᱟ? ᱦᱳᱭ ᱜᱚᱧ ᱠᱷᱚᱛᱚᱢ ᱠᱮᱜᱼᱟ᱾ ᱯᱩᱨᱟᱹᱢ ᱠᱷᱚᱛᱚᱢ ᱠᱮᱜᱼᱟ? ᱤᱧ ᱦᱚᱧ ᱠᱷᱚᱛᱚᱢ ᱩᱛᱟᱹᱨ ᱠᱮᱜᱼᱟ᱾ ᱫᱟᱠᱟ ᱠᱚᱫᱚ ᱟᱠᱟ? ᱯᱩᱨᱟᱹ ᱨᱮᱰᱤ᱾ ᱫᱟᱠᱟ ᱥᱟᱞᱟᱜ ᱛᱮ ᱩᱛᱩ ᱠᱚ᱾ ᱥᱮᱱᱚᱜ ᱟᱢ ᱠᱷᱟᱹᱞᱤᱢ ᱡᱚᱢᱟ ᱰᱟᱭᱨᱮᱠᱴ᱾ ᱦᱳᱭ ᱜᱚ, ᱡᱚᱢ, ᱪᱚᱞᱚ, ᱪᱚᱞᱚ, ᱪᱚᱞᱚ᱾ ᱦᱟᱯᱮ, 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 ᱦᱟᱯᱮ᱾ ᱥᱮᱱ ᱫᱚᱞᱟᱝ ᱥᱮᱱᱚᱜᱼᱟ᱾ ᱟᱫᱚ ᱤᱧ ᱫᱚ ᱢᱟᱲᱟᱝ ᱟᱢ ᱪᱮᱠᱤᱝ ᱤᱧ ᱦᱮᱡ ᱟᱠᱟᱱᱟ᱾ ᱦᱳᱭ, ᱤᱧ ᱪᱮᱠᱤᱝ᱾ ᱟᱢᱟᱜ ᱢᱟᱲᱟᱝ ᱞᱟᱝ ᱪᱮᱠᱤᱝᱟ᱾ ᱱᱚᱜᱼᱚᱭ ᱯᱚᱨᱮ ᱠᱩᱲᱤ ᱠᱚᱧ ᱟᱹᱜᱩ ᱟᱠᱟᱫ, ᱤᱧ ᱤᱱᱟᱹ ᱛᱟᱭᱚᱢ ᱤᱧᱟᱜ ᱞᱟᱝ ᱪᱮᱠᱤᱝᱟ᱾ ᱵᱟᱝᱟ, ᱚᱱᱠᱟ ᱛᱮᱫᱚ ᱵᱟᱝᱟ, ᱚᱱᱠᱟ ᱫᱚ ᱵᱟᱝᱟ᱾ ᱵᱟᱹᱫᱽ ᱥᱮᱱ ᱦᱩᱭᱩᱜᱼᱟ᱾ ᱵᱟᱹᱫᱽ ᱞᱟᱝ ᱥᱮᱱᱚᱜᱼᱟ᱾ ᱵᱟᱹᱫᱽ ᱞᱟᱝ ᱥᱮᱱᱚᱜᱼᱟ, ᱵᱟᱹᱫᱽ, ᱵᱟᱹᱫᱽ᱾ ᱦᱮᱸ ᱜᱚ᱾ ᱪᱟᱵᱟ ᱠᱮᱫ? ᱵᱟᱝᱟ, ᱵᱟᱹᱫᱽ ᱠᱟᱹᱴᱤᱡ ᱞᱟᱝ ᱥᱮᱱᱚᱜᱼᱟ᱾ ᱚᱸᱰᱮᱱᱟᱜ ᱥᱤᱱ ᱢᱟᱲᱟᱝ ᱞᱟᱝ ᱧᱮᱞ ᱞᱮᱜᱮ, ᱦᱮᱸ? ᱤᱱᱟᱹ ᱛᱟᱭᱚᱢ ᱦᱟᱸᱜ ᱚᱲᱟᱜ ᱥᱮᱱᱟᱜ ᱫᱚ, ᱦᱮᱸ? ᱦᱮᱸ, ᱪᱚᱞᱚ ᱞᱟᱝ, ᱪᱚᱞᱚ᱾ ᱫᱟᱠᱟ ᱟᱹᱰᱤ ᱡᱳᱨ ᱨᱮᱸᱜᱮᱡ ᱞᱤᱫᱤᱧ᱾ ᱴᱷᱤᱠ ᱜᱮᱭᱟ, ᱴᱷᱤᱠ ᱜᱮᱭᱟ᱾ ᱡᱚᱢᱟᱞᱟᱝ ᱦᱟᱸᱜ᱾ ᱪᱚᱞᱚ, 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 ᱪᱚᱞᱚ᱾ ᱮ ᱜᱚ᱾ ᱦᱮᱸ᱾ ᱮ ᱜᱚ᱾ ᱪᱮᱫ ᱜᱚ? ᱮ ᱜᱚ᱾ ᱪᱮᱫ ᱜᱚ? ᱢᱟᱲᱟᱝ ᱡᱟᱦᱟᱸ ᱞᱮᱠᱟᱧ ᱧᱮᱞ ᱞᱮᱜᱼᱟ, ᱵᱟᱹᱫᱽ ᱢᱟ ᱤᱱᱠᱟᱹᱱ ᱜᱮᱭᱟ, ᱟᱲᱮ ᱢᱟ ᱤᱱᱠᱟᱹᱱ ᱜᱮ ᱫᱚ᱾ ᱮ ᱜᱚ, ᱱᱚᱝᱠᱟ ᱛᱤᱧ ᱯᱮᱨᱮᱡ ᱟᱠᱟᱜᱼᱟ ᱜᱚ᱾ ᱚ, ᱱᱮᱱ, ᱱᱮᱱ, ᱢᱤᱫ ᱪᱩᱯᱩᱫ, ᱢᱤᱫ ᱪᱩᱯᱩᱫ ᱦᱟᱥᱟ ᱛᱟᱲᱟᱣ ᱵᱟᱠᱷᱨᱟ ᱮᱱᱟᱝ ᱨᱮᱢ ᱦᱮᱡ ᱟᱠᱟᱱᱟ᱾ ᱦᱮᱸ? ᱮ ᱜᱚ, ᱪᱮᱫ ᱤᱧ ᱪᱤᱠᱟᱹᱭᱟ ᱢᱟᱥᱮ? ᱦᱮᱸ᱾ ᱤᱧ ᱢᱟᱧ ᱛᱟᱲᱟᱣ ᱢᱟᱧ ᱛᱟᱲᱟᱣ ᱠᱮᱜᱼᱟ, ᱟᱪᱪᱷᱟ᱾ ᱛᱤ ᱟᱛᱮᱧ ᱛᱟᱲᱟᱣ ᱠᱮᱜᱼᱟ, ᱦᱮᱸ᱾ ᱩᱠᱲᱩᱢ ᱟᱛᱮᱧ ᱛᱟᱲᱟᱣ ᱠᱮᱜᱼᱟ᱾ ᱮᱱᱛᱮ ᱨᱮᱦᱚᱸ ᱵᱟᱝ ᱵᱷᱟᱛᱟᱣ ᱞᱮᱱ ᱜᱮᱭᱟ᱾ ᱵᱟᱝ ᱵᱷᱟᱛᱟᱣ ᱞᱮᱱ ᱜᱮᱭᱟ᱾ ᱟᱲᱮ ᱫᱚ ᱤᱱᱠᱟᱹ ᱦᱩᱡᱩᱲ ᱨᱮᱜᱮ ᱢᱮᱱᱟᱜᱼᱟ ᱱᱤᱛᱚᱜ ᱫᱷᱟᱹᱵᱤᱡ᱾ ᱱᱤᱛ ᱫᱷᱟᱹᱵᱤᱡ ᱛᱮᱦᱚᱸ ᱵᱟᱢ ᱟᱲᱮ ᱯᱩᱨᱟᱹᱣ ᱞᱮᱜᱼᱟ᱾ ᱪᱮᱫ ᱤᱧ ᱢᱮᱛᱟᱢᱟ? ᱤᱧᱤᱧ ᱞᱟᱹᱭᱮᱫ ᱛᱟᱦᱮᱸᱜᱼᱟ, ᱵᱟᱢ ᱫᱟᱲᱮᱭᱟᱜᱼᱟ ᱤᱧᱟᱹᱜ ᱠᱟᱹᱢᱤ, ᱢᱮᱱᱠᱷᱟᱱ ᱛᱤᱱ ᱞᱚᱜᱚᱱ, ᱛᱤᱱ ᱞᱚᱜᱚᱱ ᱠᱩᱰᱤ ᱥᱟᱵ ᱠᱟᱛᱮᱢ ᱦᱮᱡ ᱜᱚᱫ᱾ ᱟᱯᱮ ᱪᱤᱠᱟᱹ ᱛᱮᱯᱮ ᱞᱟ ᱫᱟᱲᱮᱭᱟᱜᱼᱟ ᱢᱟᱥᱮ? ᱚᱱᱟ ᱫᱚ ᱤᱧ ᱠᱩᱞᱤᱧ ᱢᱮ, ᱤᱧᱟᱹᱜ ᱥᱴᱟᱢᱤᱱᱟ ᱦᱮᱱᱟᱜ, ᱥᱴᱟᱢᱤᱱᱟ᱾ ᱤᱧ ᱫᱚ ᱱᱚᱣᱟ ᱞᱟ ᱵᱟᱠᱷᱨᱟ ᱜᱤᱧ ᱡᱟᱱᱟᱢ ᱟᱠᱟᱱᱟ᱾ ᱢᱮᱱ ᱫᱚ ᱠᱚᱲᱟ ᱦᱚᱯᱚᱱ ᱫᱚ ᱵᱟᱹᱫᱽ ᱠᱚᱨᱮ ᱠᱟᱹᱢᱤ, ᱦᱮᱸ, ᱦᱟᱢᱟᱞ ᱦᱟᱢᱟᱞ ᱠᱟᱹᱢᱤ, ᱮᱴᱟᱜ ᱠᱚᱨᱮᱱᱟᱜ ᱠᱟᱹᱢᱤ ᱡᱟᱦᱟᱸ ᱛᱤᱱᱟᱹᱜ ᱜᱮ ᱨᱚᱰ ᱠᱚᱞᱮ ᱜᱚᱜᱟ, ᱵᱩᱡᱷᱟᱹᱣ? ᱢᱟᱨᱟᱝ ᱢᱟᱨᱟᱝ ᱠᱟᱹᱢᱤ ᱟᱞᱮ ᱫᱚᱞᱮ ᱠᱚᱨᱟᱣ ᱫᱟᱲᱮᱭᱟᱜᱼᱟ, ᱢᱮᱱᱠᱷᱟᱱ ᱠᱩᱲᱤ ᱫᱚ ᱠᱷᱟᱹᱞᱤ ᱫᱟᱠᱟ ᱩᱛᱩ ᱠᱚᱠᱚ ᱪᱚᱸᱫᱟᱭᱟ, ᱤᱱᱠᱟᱹ ᱠᱚᱜᱮ, ᱵᱩᱡᱷᱟᱹᱣ? ᱦᱮᱸ, ᱟᱨ ᱵᱩᱡᱷᱟᱹᱣ? ᱥᱟᱡᱟᱣ ᱵᱟᱲᱟᱜ ᱠᱚ᱾ ᱥᱟᱡᱟᱣ ᱵᱟᱲᱟᱜ ᱟᱠᱚ, ᱦᱳᱭ, ᱤᱱᱠᱟᱹ ᱠᱚᱜᱮ, ᱵᱩᱡᱷᱟᱹᱣ ᱥᱮ? ᱮ ᱜᱚ, ᱦᱳᱭ, ᱦᱮᱸ᱾ ᱱᱚᱣᱟ ᱫᱚ ᱡᱟᱦᱟᱸ ᱠᱟᱱ ᱜᱮ᱾ ᱟᱪᱪᱷᱟ᱾ ᱤᱧ ᱢᱟ ᱵᱟᱹᱧ ᱫᱟᱲᱮᱭᱟᱜᱼᱟ᱾ ᱟᱪᱪᱷᱟ᱾ ᱟᱢ ᱫᱚ ᱯᱟᱪᱮᱢ ᱫᱟᱲᱮ ᱟᱠᱟᱫ ᱜᱮᱭᱟ᱾ ᱪᱚᱞᱚ ᱜᱚ, ᱟᱹᱰᱤ ᱡᱳᱨ ᱫᱟᱠᱟ ᱨᱮᱸᱜᱮᱡ ᱟᱠᱟᱫᱤᱧᱟ ᱜᱚ᱾ ᱦᱟᱯᱮ, ᱦᱟᱯᱮ, ᱮ ᱜᱚ᱾ ᱪᱚᱞᱚ ᱫᱟᱠᱟ᱾ ᱱᱚᱝᱠᱟ ᱛᱮᱫᱚ ᱵᱟᱞᱟᱝ ᱨᱩᱣᱟᱹᱲᱟ᱾ ᱛᱚᱵᱮ? ᱱᱚᱝᱠᱟ ᱛᱮᱞᱟᱝ ᱥᱮᱱᱚᱜᱼᱟ, ᱚᱱᱟ ᱪᱷᱚᱠᱚ ᱥᱮᱱ ᱛᱮᱞᱟᱝ ᱟᱹᱪᱩᱨᱚᱜᱼᱟ᱾ ᱚᱸᱰᱮ ᱚᱱᱮ ᱡᱮ ᱫᱚᱠᱟᱱ ᱵᱟᱹᱱᱩᱜᱼᱟ? ᱦᱮᱸ? ᱠᱩᱭᱴᱷᱟᱹ ᱡᱮ ᱫᱚᱠᱟᱱ ᱠᱟᱜ ᱫᱚ᱾ ᱦᱳᱭ, ᱦᱳᱭ, ᱠᱩᱭᱴᱷᱟᱹ᱾ ᱠᱩᱭᱴᱷᱟᱹ ᱴᱷᱮᱡ ᱞᱟᱝ ᱡᱚᱢ ᱛᱚᱨᱟᱭᱟ ᱵᱤᱥᱠᱩᱴ ᱠᱚ, ᱨᱩᱴᱤ ᱠᱚ, ᱡᱟᱦᱟᱸ ᱛᱤᱱᱟᱹᱜ ᱦᱮᱱᱟᱜᱼᱟ, ᱦᱮᱸ? ᱯᱩᱭᱥᱟᱹᱧ ᱴᱷᱮᱢᱟ ᱛᱚᱨᱟ ᱠᱟᱜᱼᱟ, 20 ᱴᱟᱠᱟ, ᱵᱩᱡᱷᱟᱹᱣ? ᱮ ᱜᱚ᱾ ᱤᱱᱟᱹᱛᱮ ᱨᱩᱴᱤ ᱠᱚᱞᱟᱝ ᱡᱚᱢ ᱛᱮ ᱟᱫᱚ ᱚᱲᱟᱜ ᱞᱟᱝ ᱥᱮᱱᱚᱜᱼᱟ᱾ ᱟᱸᱡᱚᱢ ᱢᱮᱥᱮ, ᱤᱧ ᱫᱚ ᱚᱱᱟ ᱠᱚᱛᱮ ᱫᱚ ᱞᱟᱡ ᱫᱚ ᱵᱟᱝ ᱵᱤᱜ ᱛᱤᱧᱟ᱾ ᱟᱫᱚ? ᱤᱧ ᱫᱚ ᱫᱟᱠᱟ ᱜᱮ᱾ ᱫᱟᱠᱟᱢ ᱡᱚᱢ ᱜᱮ? ᱪᱚᱞᱚ ᱥᱮ ᱜᱚ, ᱴᱷᱤᱠ ᱜᱮᱭᱟ, ᱮᱴᱟᱜᱟᱜ ᱞᱟᱝ ᱡᱚᱢᱟ᱾ ᱪᱮᱫ? ᱦᱮᱸ, ᱦᱟᱺᱰᱤ ᱞᱟᱝ ᱧᱩ ᱛᱚᱨᱟᱭᱟ᱾ ᱦᱟᱺᱰᱤ? ᱦᱮᱸ? ᱦᱟᱺᱰᱤ ᱯᱷᱟᱺᱰᱤ ᱤᱧ ᱫᱚ ᱵᱟᱹᱧ ᱧᱩᱭᱟ, ᱤᱧ ᱫᱚ ᱫᱟᱠᱟ ᱜᱮ ᱨᱮᱸᱜᱮᱡ ᱟᱠᱟᱫᱤᱧᱟ᱾ ᱪᱚᱞᱚ, ᱢᱟᱲᱟᱝ ᱤᱧ ᱪᱤᱠᱤᱝ ᱞᱮᱛᱟᱢ ᱜᱮ, ᱟᱢᱮᱢ ᱠᱚᱨᱟᱣ ᱟᱠᱟᱫᱼᱟ ᱥᱮ ᱵᱟᱝ? ᱟᱢ ᱢᱟ ᱵᱟᱢ ᱫᱟᱲᱮᱭᱟᱜ ᱠᱟᱱᱟ, ᱤᱧᱟᱹᱜ ᱪᱤᱠᱤᱝ ᱥᱟᱱᱟᱭᱮ ᱠᱟᱱᱟ ᱠᱷᱟᱹᱞᱤ᱾ ᱦᱳᱭ ᱜᱚ, ᱪᱤᱠᱤᱝ ᱥᱟᱱᱟᱧ ᱠᱟᱱᱟ, ᱪᱚᱞᱚ ᱥᱮ᱾ ᱟᱹᱰᱤ ᱡᱳᱨ ᱪᱤᱠᱤᱝ ᱥᱟᱱᱟᱧ᱾ ᱫᱮᱞᱟ ᱜᱚ, ᱫᱮᱞᱟ᱾ ᱪᱚᱞᱚ, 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 ᱪᱚᱞᱚ᱾ ᱫᱮᱞᱟ ᱜᱚ, ᱫᱮᱞᱟ, ᱫᱮᱞᱟ, ᱞᱚᱜᱚᱱ᱾ ᱦᱮᱸ, ᱪᱚᱞᱚ᱾ ᱮ ᱜᱚ, ᱫᱟᱠᱟ ᱫᱚ ᱩᱠᱩᱨᱤᱡ? ᱦᱮᱸ? ᱫᱟᱠᱟ ᱪᱚᱸᱫᱟᱧ ᱞᱟᱹᱭᱟᱫ ᱢᱮ ᱛᱟᱦᱮᱸᱫ ᱫᱚ᱾ ᱦᱳᱭ᱾ ᱫᱟᱠᱟ ᱢᱮᱱᱟᱜᱼᱟ ᱪᱩᱞᱦᱟᱹ ᱨᱮ᱾ ᱟᱢ ᱫᱟᱲᱮᱭᱟᱜ ᱠᱷᱟᱱ ᱫᱚᱢ ᱡᱚᱢ ᱫᱟᱲᱮᱭᱟᱜᱼᱟ᱾ ᱮ ᱜᱚ, ᱦᱮᱸ? ᱱᱚᱣᱟ ᱫᱚ ᱫᱟᱠᱟ? ᱪᱮᱫ ᱠᱟᱱᱛᱮ? ᱱᱚᱣᱟ ᱢᱟ ᱮᱠᱷᱮᱱ ᱪᱟᱣᱞᱮ᱾ ᱪᱟᱣᱞᱮ ᱜᱮ ᱫᱚ, ᱪᱟᱣᱞᱮ ᱠᱷᱚᱱ ᱜᱮ ᱫᱟᱠᱟ ᱵᱮᱱᱟᱜᱼᱟ, ᱚᱱᱟ ᱫᱚᱢ ᱵᱟᱲᱟᱭᱟ ᱥᱮ ᱵᱟᱝ? ᱚᱱᱟ ᱢᱟᱧ ᱵᱟᱰᱟᱭ ᱜᱮᱭᱟ, ᱢᱮᱱᱠᱷᱟᱱ ᱩᱠᱩᱨ ᱤᱥᱤᱱ ᱟᱠᱟᱱᱟ? ᱟᱫᱚ ᱡᱟᱦᱟᱸ ᱞᱮᱠᱟ ᱟᱢᱟᱜ ᱯᱚᱨᱤᱥᱛᱷᱤᱛᱤ, ᱟᱢ ᱡᱟᱦᱟᱸ ᱞᱮᱠᱟ ᱦᱟᱸᱰᱮ ᱠᱟᱹᱢᱤ ᱵᱟᱢ ᱫᱟᱲᱮᱭᱟᱜᱼᱟ, ᱦᱩᱭᱱᱟ, ᱟᱢ ᱦᱚᱸ ᱞᱟᱸᱜᱟ ᱛᱮᱢ ᱜᱤᱛᱤᱡ ᱡᱤᱨᱟᱹᱣᱮᱱᱟ, ᱤᱧ ᱦᱚᱸ ᱱᱚᱰᱮ ᱡᱚᱠᱷᱚᱱ ᱥᱮᱸᱜᱮᱞ ᱵᱟᱹᱧ ᱡᱩᱞ ᱫᱟᱲᱮᱭᱟᱜᱼᱟ, ᱟᱫᱚ ᱞᱟᱸᱜᱟ ᱛᱤᱧ ᱜᱤᱛᱤᱡ ᱡᱤᱨᱟᱹᱣᱮᱱᱟ᱾ ᱟᱫᱚ ᱱᱤᱛ ᱵᱟᱰᱟᱭᱮᱱᱟ ᱠᱟᱛᱷᱟᱴᱟᱜ, ᱠᱚᱲᱟ ᱦᱚᱲᱟᱜ ᱫᱚ ᱠᱚᱲᱟ ᱦᱚᱲ ᱜᱮᱠᱚ ᱠᱟᱹᱢᱤ ᱫᱟᱲᱮᱭᱟᱜᱼᱟ, ᱦᱳᱭ᱾ ᱠᱩᱲᱤ ᱦᱚᱲᱟᱜ ᱫᱚ ᱠᱩᱲᱤ ᱦᱚᱲ ᱜᱮᱠᱚ ᱠᱟᱹᱢᱤ ᱫᱟᱲᱮᱭᱟᱜᱼᱟ᱾ ᱟᱨ ᱵᱟᱪᱮᱛᱟ᱾ ᱢᱟ ᱛᱚᱵᱮ ᱫᱟᱠᱟ ᱩᱛᱩ ᱪᱚᱸᱫᱟᱭ ᱢᱮ, ᱤᱧ ᱵᱟᱹᱫᱽ ᱥᱮᱱᱤᱧ ᱥᱮᱱᱚᱜ ᱠᱟᱱᱟ, ᱚᱱᱟ ᱦᱟᱥᱟ ᱠᱚ ᱛᱟᱲᱟᱣ ᱧᱚᱜ ᱠᱟᱛᱮ ᱚᱱᱟ ᱟᱲᱮ ᱠᱟᱹᱴᱤᱡ ᱤᱧ ᱵᱮᱱᱟᱣ ᱜᱚᱫ ᱠᱟᱜᱼᱟ᱾ ᱟᱪᱪᱷᱟ, ᱴᱷᱤᱠ ᱜᱮᱭᱟ ᱛᱚᱵᱮ᱾ ᱦᱳᱭ ᱛᱚᱵᱮ, ᱦᱮᱸ? ᱦᱳᱭ ᱢᱟ᱾ ᱮ ᱵᱟᱯ ᱨᱮ, ᱠᱟᱹᱢᱤ ᱵᱚᱫᱚᱞ ᱫᱚ ᱵᱟᱭ ᱴᱷᱤᱠ ᱟᱠᱟᱱᱟ᱾